ᱚᱠᱟ ᱨᱮᱵᱚ ᱵᱚᱸᱜᱟᱭᱮᱱᱟ, ᱢᱟᱥᱮ ᱞᱟᱹᱭ ᱯᱮ? ᱢᱟᱜᱽ ᱫᱚ ᱦᱟᱱᱟ ᱢᱟᱜᱽ ᱴᱟᱺᱰᱤ ᱨᱮ, ᱟᱨ ᱜᱚᱴ ᱫᱚ ᱦᱟᱱᱟ ᱜᱚᱴ ᱴᱟᱺᱰᱤ ᱥᱮᱫ ᱨᱮᱵᱚ ᱵᱚᱸᱜᱟᱭᱮᱱᱟ᱾ ᱡᱟᱦᱮᱨ ᱨᱮᱵᱚ ᱵᱚᱸᱜᱟ ᱞᱮᱱᱛᱮ? ᱡᱚᱠᱷᱚᱱ ᱡᱟᱦᱮᱨ ᱨᱮ ᱵᱟᱵᱚ ᱵᱚᱸᱜᱟ ᱟᱠᱟᱱᱟ, ᱚᱸᱰᱮ ᱫᱚ ᱠᱩᱲᱤ ᱫᱚ ᱵᱟᱠᱚ ᱪᱟᱞᱟᱜᱼᱟ᱾ ᱩᱱᱠᱩ ᱡᱟᱦᱟᱸ ᱠᱚ ᱨᱟᱠᱟᱵ ᱠᱟᱫ ᱠᱚᱫᱚ ᱡᱟᱦᱟᱸ ᱡᱟᱦᱟᱸ ᱴᱚᱞᱟ ᱠᱚᱨᱮ, ᱩᱱᱠᱩ ᱫᱚ ᱚᱱᱟ ᱥᱚ ᱥᱤᱬᱤᱡ ᱠᱚᱪᱮ ᱠᱩᱲᱤ ᱜᱤᱫᱽᱨᱟᱹ ᱪᱟᱞᱟᱜ ᱫᱚ ᱚᱸᱰᱮ ᱠᱚ ᱢᱟᱱᱟ ᱠᱮᱜᱼᱟ᱾ ᱚᱱᱟ ᱠᱷᱟᱹᱛᱤᱨ ᱛᱮ ᱛᱮᱦᱮᱧ ᱫᱷᱟᱹᱨᱤᱡ ᱦᱚᱸ ᱡᱟᱦᱮᱨ ᱛᱮᱫᱚ ᱟᱫᱚ ᱵᱟᱠᱚ ᱤᱫᱤᱭᱮᱫ ᱠᱚᱣᱟ᱾ ᱟᱫᱚ ᱚᱱᱟ ᱥᱮᱨᱣᱟ ᱛᱮᱜᱮ ᱛᱮᱦᱮᱧ ᱫᱚ ᱡᱚᱛᱚ ᱫᱤᱥᱚᱢ ᱨᱤᱱ ᱥᱟᱱᱛᱟᱲ ᱡᱟᱦᱮᱨ ᱟᱭᱳ ᱧᱩᱛᱩᱢ ᱛᱮ ᱡᱟᱦᱟᱸᱭ ᱦᱮᱲᱟᱜ ᱠᱟᱞᱚᱜ ᱮ ᱵᱚᱸᱜᱟᱜᱼᱟ, ᱩᱱᱤ ᱫᱚ ᱡᱟᱸᱵᱮ ᱜᱮᱠᱚ ᱡᱟᱸᱵᱮᱭᱟ, ᱵᱟᱠᱚ ᱛᱚᱯᱟᱜ ᱮᱭᱟ᱾ ᱠᱚ ᱪᱟᱞᱟᱜᱼᱟ, ᱚᱠᱟ ᱨᱮᱠᱚ ᱪᱟᱞᱟᱜᱼᱟ ᱤᱧ ᱞᱟᱹᱭᱟᱫ ᱯᱮ ᱛᱟᱦᱮᱸᱫ? ᱚᱠᱟ ᱨᱮᱠᱚ ᱪᱟᱞᱟᱜᱼᱟ? ᱡᱟᱦᱮᱨ ᱨᱮᱠᱚ ᱪᱟᱞᱟᱜᱼᱟ᱾ ᱡᱟᱦᱮᱨ ᱟᱭᱳᱣᱟᱜ ᱴᱷᱟᱶ ᱫᱚ ᱚᱠᱟᱨᱮ ᱢᱮᱱᱟᱜᱼᱟ? ᱡᱟᱦᱮᱨ ᱨᱮ ᱢᱮᱱᱟᱜᱼᱟ᱾ ᱡᱟᱦᱮᱨ ᱟᱭᱳᱣᱟᱜ ᱴᱷᱟᱶ ᱫᱚ ᱚᱠᱟᱨᱮ ᱢᱮᱱᱟᱜᱼᱟ? ᱟᱨ ᱚᱱᱟ ᱡᱟᱦᱟᱸ ᱠᱚ ᱵᱚᱸᱜᱟᱜ ᱫᱚ, ᱩᱱ ᱡᱚᱦᱚᱜ ᱢᱟᱱᱮ ᱛᱤᱥ ᱪᱟᱞᱟᱜ ᱟᱭ ᱦᱩᱱᱟᱹᱝ ᱠᱩᱲᱤ ᱫᱚ? ᱠᱩᱲᱤ ᱢᱤᱫᱴᱟᱝ ᱮ ᱵᱟᱦᱟ ᱠᱟᱱᱟ ᱡᱚᱠᱷᱚᱱ, ᱵᱟᱦᱟ ᱨᱮᱫᱚ ᱠᱩᱲᱤ ᱫᱚ ᱡᱟᱦᱮᱨ ᱠᱚ ᱪᱟᱞᱟᱜᱼᱟ᱾ ᱵᱩᱡᱷᱟᱹᱣ ᱠᱮᱜᱼᱟ ᱯᱮ? ᱟᱨ ᱩᱱ ᱡᱚᱦᱚᱜ ᱫᱚ ᱮᱱᱮᱡ ᱥᱮᱨᱮᱧ ᱛᱮᱠᱚ ᱪᱟᱞᱟᱜᱼᱟ, ᱮᱱᱮᱡ ᱥᱮᱨᱮᱧ ᱛᱮᱦᱚᱸ ᱠᱚ ᱦᱤᱡᱩᱜᱼᱟ ᱟᱨ ᱥᱚᱲᱮ ᱦᱚᱸᱠᱚ ᱡᱚᱢ ᱫᱟᱲᱮᱭᱟᱜᱼᱟ᱾ ᱮᱴᱟᱜᱟᱜ ᱫᱚ ᱪᱮᱫ ᱪᱤᱠᱟᱹᱭᱮᱱᱟ? ᱱᱩᱠᱤᱱ ᱠᱤᱱ ᱢᱮᱱ ᱞᱮᱠᱟ ᱢᱟᱜᱽ ᱪᱮ ᱵᱟᱠᱷᱟᱱ ᱥᱚᱦᱨᱟᱭ, ᱚᱠᱟ ᱨᱮᱵᱚ ᱵᱚᱸᱜᱟᱭᱮᱱᱟ ᱢᱟᱥᱮ ᱞᱟᱹᱭ ᱯᱮ? ᱢᱟᱜᱽ ᱫᱚ ᱦᱟᱱᱟ ᱢᱟᱜᱽ ᱴᱟᱺᱰᱤ ᱨᱮ, ᱟᱨ ᱜᱚᱴ ᱫᱚ ᱦᱟᱱᱟ ᱜᱚᱴ ᱴᱟᱺᱰᱤ ᱥᱮᱫ ᱨᱮᱵᱚ ᱵᱚᱸᱜᱟᱭᱮᱱᱟ᱾ ᱡᱟᱦᱮᱨ ᱨᱮᱵᱚ ᱵᱚᱸᱜᱟ ᱞᱮᱱᱛᱮ? ᱡᱚᱠᱷᱚᱱ ᱡᱟᱦᱮᱨ ᱨᱮ ᱵᱟᱵᱚ ᱵᱚᱸᱜᱟ ᱟᱠᱟᱱᱟ, ᱚᱸᱰᱮ ᱫᱚ ᱠᱩᱲᱤ ᱫᱚ ᱵᱟᱠᱚ ᱪᱟᱞᱟᱜᱼᱟ᱾ ᱵᱩᱡᱷᱟᱹᱣ ᱠᱮᱜᱼᱟ ᱯᱮ? ᱟᱨ ᱮᱱᱟᱝ ᱨᱮᱜᱮ ᱢᱤᱫᱴᱮᱡ ᱟᱹᱲᱟᱹ ᱦᱚᱸᱧ ᱢᱮᱱ ᱟᱠᱟᱫᱼᱟ, ᱢᱟᱱᱮ ᱩᱱ ᱡᱚᱦᱚᱜ ᱫᱚ ᱠᱟᱹᱴᱤᱡ ᱵᱟᱛᱚᱲᱟᱜ ᱠᱚᱦᱚᱸ ᱠᱚ ᱢᱮᱱᱟ, ᱟᱫᱚ ᱚᱱᱟᱛᱮ ᱠᱩᱲᱤ ᱵᱟᱠᱚ ᱤᱫᱤ ᱠᱚᱣᱟ᱾ ᱵᱩᱡᱷᱟᱹᱣ ᱠᱮᱜᱼᱟ ᱯᱮ? ᱟᱨ ᱥᱚᱦᱨᱟᱭ ᱨᱮᱫᱚ ᱡᱮᱦᱮᱛᱩ ᱡᱟᱦᱮᱨ ᱟᱭᱳᱣᱟᱜ ᱴᱷᱟᱶ ᱠᱟᱱᱟ, ᱟᱨ ᱠᱩᱲᱤ ᱢᱤᱫᱴᱟᱝ ᱮ ᱵᱟᱦᱟ ᱠᱟᱱᱟ, ᱟᱡ ᱧᱩᱛᱩᱢ ᱛᱮ ᱯᱟᱨᱟᱵᱽ ᱦᱩᱭᱩᱜ ᱠᱟᱱᱟ, ᱩᱱ ᱡᱚᱦᱚᱜ ᱫᱚ ᱚᱸᱰᱮ ᱫᱚᱭ ᱪᱟᱞᱟᱜᱼᱟ ᱵᱟᱦᱟ ᱨᱮᱫᱚ᱾ ᱟᱨ ᱢᱤᱫᱴᱟᱝ ᱠᱟᱛᱷᱟ, ᱚᱱᱮ ᱵᱟᱦᱟ ᱨᱮ ᱡᱟᱦᱟᱸᱭ ᱡᱟᱦᱮᱨ ᱟᱭᱳ ᱧᱩᱛᱩᱢ ᱛᱮ ᱢᱤᱫᱴᱟᱝ ᱚᱱᱟ ᱫᱚᱥᱚᱱ ᱠᱚ ᱯᱟᱲᱟᱜᱼᱟ, ᱱᱚᱣᱟ ᱵᱚ ᱵᱟᱲᱟᱭ ᱟᱠᱟᱫᱼᱟ᱾ ᱫᱚᱥᱚᱱ ᱨᱮ ᱢᱤᱫᱴᱟᱝ ᱜᱚᱞᱟ ᱯᱟᱹᱴᱷᱤ ᱪᱮ ᱪᱮᱫ ᱵᱚ ᱢᱮᱱᱟ, ᱟᱨᱟᱜ ᱯᱟᱹᱴᱷᱤ ᱵᱚ ᱢᱮᱱ ᱨᱮᱦᱚᱸ ᱜᱟᱱᱚᱜᱼᱟ, ᱢᱤᱫᱴᱟᱝ ᱵᱚᱸᱜᱟᱜᱼᱟ ᱡᱟᱦᱮᱨ ᱟᱭᱳ ᱧᱩᱛᱩᱢ ᱛᱮ᱾ ᱚᱱᱟ ᱡᱤᱞ ᱱᱩᱠᱩ ᱟᱭᱳ ᱦᱚᱲ ᱠᱚᱵᱚ ᱮᱢᱟ ᱠᱚ ᱠᱟᱱᱟ ᱪᱮ ᱵᱟᱝᱟ ᱞᱟᱹᱭ ᱯᱮ? ᱵᱟᱥ, ᱡᱩᱫᱤ ᱩᱱᱤ ᱴᱷᱮᱱ ᱵᱚᱸᱜᱟ ᱦᱟᱜ ᱡᱤᱞ ᱜᱮ ᱱᱩᱠᱩ ᱵᱚ ᱮᱢᱟ ᱠᱚ ᱠᱟᱱᱟ, ᱚᱲᱟᱜ ᱨᱮ ᱟᱹᱜᱩ ᱠᱟᱛᱮ ᱠᱚ ᱡᱚᱢ ᱫᱟᱲᱮᱭᱟᱜ ᱠᱟᱱᱟ, ᱮᱱᱠᱷᱟᱱ ᱱᱩᱠᱩ ᱪᱮᱫᱟᱜ ᱡᱟᱦᱮᱨ ᱨᱮᱭᱟᱜ ᱮᱴᱟᱜ ᱵᱚᱸᱜᱟ ᱥᱟᱨᱮᱡ ᱵᱟᱠᱚ ᱡᱚᱢ ᱫᱟᱲᱮᱭᱟᱜᱼᱟ? ᱪᱮᱫ ᱵᱟᱠᱚ ᱡᱚᱢᱟ? ᱚᱸᱰᱮ ᱠᱤᱪᱷᱩ ᱟᱹᱱᱟᱹᱨᱤ ᱢᱮᱱᱟᱜᱼᱟ ᱡᱟᱦᱮᱨ ᱨᱮ᱾ ᱡᱟᱦᱟᱸᱭ ᱠᱚ ᱫᱟᱨᱮ ᱠᱚ ᱫᱮᱡ ᱠᱚᱜᱼᱟ, ᱩᱱᱠᱩ ᱦᱚᱸ ᱵᱚᱦᱚᱜ ᱡᱤᱞ ᱫᱚ ᱵᱟᱠᱚ ᱮᱢᱟ ᱠᱚᱣᱟ᱾ ᱟᱨ ᱵᱟᱝᱠᱷᱟᱱ ᱤᱧ ᱵᱟᱦᱨᱮ ᱠᱷᱚᱱᱤᱧ ᱦᱮᱡ ᱟᱠᱟᱱᱟ, ᱛᱮᱦᱮᱧ ᱡᱩᱫᱤ ᱠᱚ ᱵᱚᱸᱜᱟᱜᱼᱟ, ᱤᱧ ᱫᱚ ᱵᱚᱦᱚᱜ ᱡᱤᱞ ᱫᱚ ᱵᱟᱠᱚ ᱤᱢᱟᱹᱧᱟ᱾ ᱢᱤᱫᱴᱟᱝ ᱟᱹᱱᱟᱹᱨᱤ ᱢᱮᱱᱟᱜᱼᱟ ᱡᱟᱦᱮᱨ ᱨᱮ᱾ ᱜᱩᱛᱤ ᱠᱚᱲᱟ ᱠᱚᱦᱚᱸ ᱵᱚᱦᱚᱜ ᱡᱤᱞ ᱫᱚ ᱵᱟᱠᱚ ᱮᱢᱟ ᱠᱚᱣᱟ᱾ ᱤᱠᱷᱟᱹᱱ ᱜᱩᱲ ᱛᱮᱫ ᱠᱚᱪᱚ ᱥᱚᱲᱮ ᱫᱚ ᱤᱧ ᱦᱚᱸᱠᱚ ᱤᱢᱟᱹᱧ ᱜᱮᱭᱟ᱾ ᱵᱩᱡᱷᱟᱹᱣ ᱠᱮᱜᱼᱟ ᱯᱮ ᱜᱤᱫᱽᱨᱟᱹ ᱠᱚ? ᱡᱟᱦᱟᱸ ᱵᱚᱦᱚᱜ ᱡᱤᱞ, ᱵᱚᱸᱜᱟ ᱵᱚᱦᱚᱜ ᱡᱤᱞ ᱫᱚ ᱤᱧ ᱦᱚᱸ ᱵᱟᱠᱚ ᱤᱢᱟᱹᱧᱟ, ᱟᱨ ᱡᱟᱦᱟᱸᱭ ᱫᱟᱨᱮ ᱠᱚᱠᱚ ᱫᱮᱡ ᱠᱚᱜᱼᱟ, ᱩᱱᱠᱩ ᱦᱚᱸ ᱵᱟᱠᱚ ᱮᱢᱟ ᱠᱚᱣᱟ᱾ ᱩᱱᱠᱩ ᱫᱚ ᱠᱮᱵᱚᱞ ᱟᱹᱛᱩ ᱦᱚᱲ ᱜᱮᱠᱚ ᱡᱚᱢᱟ᱾ ᱱᱚᱣᱟ ᱟᱹᱱᱟᱹᱨᱤ ᱢᱤᱫᱴᱟᱝ ᱢᱮᱱᱟᱜᱼᱟ᱾ ᱟᱨ ᱜᱩᱸᱰ ᱫᱚ ᱟᱞᱮ ᱦᱚᱸᱞᱮ ᱡᱚᱢ ᱫᱟᱲᱮᱭᱟᱜ ᱜᱮᱭᱟ᱾ ᱟᱭᱳ ᱦᱚᱲ ᱠᱚᱦᱚᱸ ᱜᱩᱸᱰ ᱫᱚᱠᱚ ᱡᱚᱢ ᱫᱟᱲᱮᱭᱟᱜ ᱜᱮᱭᱟ᱾ ᱟᱨ ᱢᱤᱫᱴᱟᱝ ᱢᱟᱨᱟᱝ ᱠᱟᱛᱷᱟ, ᱚᱱᱮ ᱡᱟᱦᱟᱸ ᱯᱮᱭᱟ ᱥᱤᱢ ᱠᱚ ᱵᱚᱸᱜᱟᱜ ᱠᱟᱱ ᱫᱚ, ᱡᱟᱦᱟᱸ ᱛᱚᱞ ᱥᱤᱢ ᱵᱚ ᱢᱮᱱ ᱫᱚ, ᱩᱱᱠᱩ ᱫᱚ ᱯᱟᱞᱮ ᱱᱟᱭᱠᱮ ᱟᱨ ᱠᱩᱰᱟᱹᱢ ᱱᱟᱭᱠᱮ ᱜᱮᱠᱤᱱ ᱡᱚᱢ ᱠᱚᱣᱟ᱾ ᱱᱚᱣᱟ ᱯᱮ ᱵᱟᱰᱟᱭ ᱟᱠᱟᱫᱼᱟ ᱪᱮ ᱵᱟᱝᱟ ᱟᱭᱳ ᱦᱚᱲ ᱠᱚ? ᱱᱚᱣᱟ ᱫᱚ ᱵᱟᱵᱟ ᱦᱚᱲ ᱠᱚᱦᱚᱸ, ᱢᱟᱱᱮ ᱟᱞᱮ ᱠᱚᱦᱚᱸ ᱵᱟᱞᱮ ᱡᱚᱢᱟ᱾ ᱚᱱᱟ ᱫᱚ ᱱᱟᱭᱠᱮ ᱟᱨ ᱠᱩᱰᱟᱹᱢ ᱱᱟᱭᱠᱮ ᱜᱮᱠᱤᱱ ᱡᱚᱢᱟ᱾ ᱟᱨ ᱵᱟᱫ ᱵᱟᱹᱠᱤ ᱡᱟᱦᱟᱸ ᱥᱤᱢ, ᱚᱱᱟ ᱵᱷᱤᱛᱨᱤ ᱨᱮ ᱪᱮᱫ ᱠᱷᱟᱹᱛᱤᱨ ᱱᱩᱠᱩ ᱵᱟᱠᱚ ᱪᱟᱞᱟᱜ ᱠᱟᱱᱟ ᱪᱮ ᱵᱟᱠᱚ ᱮᱢᱟ ᱠᱚ ᱠᱟᱱᱟ? ᱚᱱᱮ ᱡᱟᱦᱟᱸᱧ ᱞᱟᱹᱭ ᱠᱮᱫ ᱫᱚ, ᱚᱱᱮ ᱫᱤᱥᱚᱢ ᱵᱚᱸᱜᱟ ᱪᱷᱟᱰᱟ ᱠᱟᱛᱮ ᱡᱟᱦᱟᱸ ᱡᱟᱦᱟᱸ ᱡᱟᱭᱜᱟ ᱠᱚ ᱛᱮᱸᱜᱮᱱ ᱠᱮᱫ ᱡᱚᱦᱚᱜ, ᱦᱩᱨᱩᱫ ᱰᱷᱩᱱᱴᱩᱫ ᱵᱚᱸᱜᱟ ᱠᱚᱠᱚ ᱧᱟᱢ ᱠᱮᱫ ᱠᱚᱫᱚ, ᱛᱤᱱᱟᱹᱜ ᱜᱟᱱ ᱫᱚᱠᱚ ᱵᱮᱥ ᱵᱚᱸᱜᱟ ᱠᱚ ᱠᱟᱱᱟ ᱟᱨ ᱛᱤᱱᱟᱹᱜ ᱜᱟᱱ ᱫᱚᱠᱚ ᱵᱟᱹᱲᱤᱡ ᱵᱚᱸᱜᱟ ᱠᱟᱱᱟ᱾ ᱩᱱᱠᱩ ᱡᱟᱦᱟᱸ ᱠᱚ ᱨᱟᱠᱟᱵ ᱠᱟᱫ ᱠᱚᱫᱚ ᱡᱟᱦᱟᱸ ᱡᱟᱦᱟᱸ ᱴᱚᱞᱟ ᱠᱚᱨᱮ, ᱩᱱᱠᱩ ᱫᱚ ᱚᱱᱟ ᱥᱚ ᱥᱤᱬᱤᱡ ᱠᱚ ᱪᱮ ᱠᱩᱲᱤ ᱜᱤᱫᱽᱨᱟᱹ ᱪᱟᱞᱟᱜ ᱫᱚ ᱚᱸᱰᱮ ᱠᱚ ᱢᱟᱱᱟ ᱠᱮᱜᱼᱟ᱾ ᱚᱱᱟ ᱠᱷᱟᱹᱛᱤᱨ ᱛᱮ ᱛᱮᱦᱮᱧ ᱫᱷᱟᱹᱨᱤᱡ ᱦᱚᱸ ᱡᱟᱦᱮᱨ ᱛᱮᱫᱚ ᱟᱫᱚ ᱵᱟᱠᱚ ᱤᱫᱤᱭᱮᱫ ᱠᱚᱣᱟ᱾ ᱩᱱᱠᱩ ᱫᱚ ᱵᱟᱠᱚ ᱥᱟᱦᱟᱣᱟ ᱩᱱᱠᱩ ᱵᱚᱸᱜᱟ ᱫᱚ᱾ ᱡᱚᱛᱚ ᱟᱹᱛᱩ ᱨᱮᱫᱚ ᱩᱱᱠᱩ ᱫᱚ ᱵᱟᱠᱚ ᱨᱟᱠᱟᱵ ᱟᱠᱟᱫ ᱠᱚᱣᱟ, ᱢᱤᱢᱤᱫᱴᱟᱹ ᱟᱹᱛᱩ ᱨᱮ ᱚᱱᱠᱟᱱ ᱠᱚ ᱨᱟᱠᱟᱵ ᱟᱠᱟᱫ ᱠᱚᱣᱟ᱾ ᱟᱨ ᱱᱚᱣᱟ ᱦᱩᱭᱩᱜ ᱠᱟᱱᱟ ᱢᱮᱱ ᱠᱟᱛᱷᱟ ᱫᱚ᱾ ᱫᱚᱥᱟᱨ ᱠᱟᱛᱷᱟ ᱫᱚ ᱦᱩᱭᱩᱜ ᱠᱟᱱᱟ, ᱩᱱ ᱚᱠᱛᱚ ᱨᱮᱫᱚ ᱱᱚᱣᱟ ᱠᱚ ᱠᱩᱲᱟᱹᱣ ᱵᱷᱟᱲᱟ ᱦᱚᱸ ᱟᱹᱰᱤ ᱜᱮ ᱢᱩᱥᱠᱤᱞᱟ᱾ ᱤᱧᱤᱧ ᱵᱟᱲᱟᱭᱟ ᱱᱩᱠᱩ ᱠᱚ ᱡᱟᱦᱟᱱᱟᱜ ᱠᱚ ᱢᱮᱱ, ᱟᱞᱮ ᱟᱹᱛᱩ ᱨᱮ ᱥᱚᱲᱮ ᱫᱚ ᱱᱮ ᱱᱤᱱ ᱛᱤᱨᱤᱡ ᱞᱮ ᱦᱟᱹᱴᱤᱧ ᱛᱟᱦᱮᱸᱫ᱾ ᱢᱟᱱᱮ ᱚᱱᱟ ᱫᱚ ᱪᱷᱚᱴᱟᱝ ᱛᱮ ᱪᱟᱣᱞᱮ ᱫᱚᱠᱚ ᱩᱴᱷᱟᱹᱣ ᱛᱟᱦᱮᱸᱫ᱾ ᱪᱷᱚᱴᱟᱝ ᱛᱟᱦᱮᱸ ᱯᱮ ᱵᱟᱲᱟᱭ ᱟᱠᱟᱫ? ᱦᱮᱸ, ᱜᱤᱱᱟᱹ ᱛᱮ᱾ ᱮᱱᱠᱷᱟᱱ ᱴᱚᱞᱟ ᱡᱟᱠ ᱨᱮᱱ ᱠᱚᱲᱟ ᱡᱩᱫᱤᱢ ᱥᱚᱲᱮᱭᱟ, ᱛᱤᱱᱟᱹᱜ ᱠᱟᱛᱮᱢ ᱯᱟᱲᱟᱜᱼᱟ? ᱱᱮ ᱱᱤᱱ ᱛᱤᱨᱤᱡ ᱮᱢ ᱯᱟᱲᱟᱜᱼᱟ᱾ ᱦᱮᱸ, ᱟᱫᱚ ᱮᱱᱠᱷᱟᱱ ᱱᱩᱠᱩ ᱠᱚ ᱟᱨᱦᱚᱸ ᱠᱩᱲᱤ ᱠᱚ ᱡᱩᱫᱤ ᱚᱸᱰᱮᱢ ᱤᱫᱤ ᱠᱚᱣᱟ, ᱛᱤᱱᱟᱹᱜ ᱮᱢ ᱥᱟᱴᱟᱜᱼᱟ? ᱵᱟᱢ ᱥᱟᱴᱟᱜᱼᱟ, ᱱᱩᱠᱩ ᱫᱚ ᱵᱟᱵᱚ ᱤᱫᱤ ᱠᱚᱣᱟ᱾ ᱦᱳᱭ, ᱱᱚᱣᱟ ᱦᱚᱸ ᱢᱤᱫᱴᱟᱝ ᱠᱟᱛᱷᱟ ᱠᱟᱱ ᱜᱮᱭᱟ᱾ ᱚᱱᱟ ᱠᱷᱟᱹᱛᱤᱨ ᱛᱮᱦᱚᱸ ᱚᱱᱮ ᱢᱤᱫᱴᱮᱡ ᱫᱚ ᱚᱱᱮ ᱵᱟᱹᱲᱤᱡ ᱵᱚᱸᱜᱟ ᱠᱚᱠᱚ ᱨᱟᱠᱟᱵ ᱟᱠᱟᱫ ᱠᱚ, ᱵᱟᱠᱚ ᱤᱫᱤᱭᱮᱫ ᱠᱚᱣᱟ, ᱟᱨ ᱢᱤᱫᱴᱮᱡ ᱫᱚ ᱱᱚᱜᱼᱚᱭ ᱠᱚᱢ ᱠᱚᱢ ᱠᱚ ᱩᱴᱷᱟᱹᱣ ᱛᱟᱦᱮᱸᱫ, ᱩᱱ ᱡᱚᱦᱚᱜ ᱫᱚ ᱟᱹᱰᱤ ᱨᱮᱸᱜᱮᱡᱼᱟ ᱛᱚ, ᱮᱱᱠᱷᱟᱱ ᱚᱱᱟ ᱠᱷᱟᱹᱛᱤᱨ ᱛᱮᱦᱚᱸ ᱵᱟᱠᱚ ᱤᱭᱟᱹ ᱫᱟᱲᱮ ᱟᱠᱟᱫ ᱠᱚᱣᱟ᱾ ᱟᱫᱚ ᱱᱤᱛᱚᱜ ᱞᱮ ᱧᱮᱞᱮᱜᱼᱟ, ᱵᱟᱦᱟ ᱨᱮᱫᱚ ᱠᱩᱲᱤ ᱫᱚ ᱡᱟᱦᱮᱨ ᱛᱮ ᱥᱮᱱᱚᱜ ᱫᱚ ᱞᱮᱠ ᱠᱟᱱ ᱜᱮᱭᱟ, ᱢᱮᱱᱟᱜᱼᱟ, ᱥᱮᱱ ᱫᱟᱲᱮᱭᱟᱜᱼᱟ ᱠᱚ᱾ ᱟᱨ ᱚᱱᱮ ᱡᱟᱦᱟᱸ ᱯᱮᱭᱟ ᱥᱤᱢ ᱢᱟ ᱱᱟᱭᱠᱮ ᱠᱚ ᱡᱚᱢ ᱠᱮᱫ ᱠᱚᱣᱟ, ᱟᱨ ᱵᱚᱦᱚᱜ ᱢᱟ ᱠᱚᱲᱟ ᱦᱚᱲ ᱪᱮ ᱟᱹᱛᱩ ᱦᱚᱲ ᱠᱚ ᱡᱚᱢ ᱠᱮᱜᱼᱟ, ᱜᱩᱸᱰ ᱫᱚᱠᱚ ᱡᱚᱢ ᱫᱟᱲᱮᱭᱟᱜ ᱜᱮᱭᱟ, ᱡᱚᱢ ᱫᱟᱲᱮᱭᱟᱜ ᱜᱮᱭᱟ᱾ ᱟᱨ ᱱᱚᱣᱟ ᱠᱚ ᱟᱞᱮ ᱞᱮ ᱧᱮᱞᱮᱜᱼᱟ, ᱮᱢ ᱠᱟᱛᱮ ᱞᱮ ᱵᱩᱡᱷᱟᱹᱣᱮᱜᱼᱟ ᱡᱮ ᱚᱱᱮ ᱜᱟᱱᱚᱜ ᱠᱟᱱ ᱜᱮᱭᱟ᱾ ᱟᱹᱰᱤᱜᱟᱱ ᱟᱹᱛᱩ ᱨᱮ ᱚᱱᱛᱮ ᱠᱮᱣᱡᱷᱚᱨ ᱥᱮᱫ ᱫᱚ ᱡᱚᱛᱚ ᱟᱹᱛᱩ ᱜᱮ ᱠᱩᱲᱤ ᱠᱚ ᱤᱫᱤᱭᱮᱫ ᱠᱚᱣᱟ ᱵᱟᱦᱟ ᱨᱮᱫᱚ᱾ ᱟᱨ ᱚᱱᱟ ᱠᱚᱨᱮ ᱟᱞᱮ ᱡᱷᱤᱠᱯᱤᱴᱟᱹ ᱠᱚᱨᱮ ᱦᱚᱸ, ᱴᱤᱠᱨᱟᱹ ᱠᱚᱨᱮ ᱟᱞᱮ ᱱᱮᱛᱟᱨ ᱫᱚ ᱠᱩᱲᱤ ᱞᱮ ᱤᱫᱤᱭᱮᱫ ᱠᱚᱣᱟ ᱯᱟᱹᱦᱤᱞ᱾ ᱦᱳᱭ, ᱟᱫᱚ ᱚᱠᱚᱭ ᱚᱠᱟ ᱞᱮᱠᱟ ᱚᱱᱟ ᱯᱟᱹᱨᱠᱟᱹᱣ ᱠᱚᱯᱮ᱾ ᱡᱮᱦᱮᱛᱩ ᱟᱵᱚ ᱫᱚ ᱛᱮᱦᱮᱧ ᱱᱚᱜᱼᱚᱭ ᱱᱩᱱᱟᱹᱜ ᱜᱷᱟᱹᱲᱤᱡ ᱯᱮ ᱨᱚᱲ ᱦᱚᱪᱚ ᱠᱤᱫᱤᱧᱟ, ᱢᱟᱱᱮ ᱱᱟᱦᱟᱜ ᱡᱚᱢ ᱟᱨ ᱧᱩ ᱫᱚᱯᱮ ᱤᱢᱟᱹᱧ ᱜᱮᱭᱟ ᱪᱮ ᱵᱟᱝ? ᱟᱫᱚ ᱩᱱᱠᱩ ᱠᱩᱲᱤ ᱜᱤᱫᱽᱨᱟᱹ ᱤᱱᱟᱹ ᱦᱤᱞᱳᱜ ᱥᱮᱛᱟᱜ ᱠᱷᱚᱱ ᱥᱟᱡᱟᱣ ᱥᱟᱯᱲᱟᱣ ᱛᱮ ᱮᱱᱮᱡ ᱥᱮᱨᱮᱧ ᱟᱛᱮ ᱡᱟᱦᱮᱨ ᱵᱚ ᱤᱫᱤ ᱠᱚᱣᱟ, ᱟᱨᱦᱚᱸ ᱟᱹᱜᱩ ᱠᱚᱣᱟ ᱵᱚ ᱮᱱᱮᱡ ᱮᱱᱮᱡ ᱛᱮ, ᱩᱱᱠᱩ ᱞᱟᱹᱜᱤᱫ ᱪᱮᱫ ᱵᱟᱵᱚ ᱠᱩᱲᱟᱹᱣ ᱟᱠᱚ, ᱱᱚᱣᱟ ᱦᱚᱸ ᱵᱟᱹᱲᱤᱡ ᱜᱮ ᱦᱩᱭᱩᱜ ᱠᱟᱱᱟ᱾ ᱤᱧᱟᱹᱜ ᱢᱮᱱ, ᱤᱱᱟᱹ ᱦᱤᱞᱳᱜ ᱫᱚ ᱟᱠᱚ ᱞᱟᱹᱜᱤᱫ ᱦᱚᱸ ᱥᱚᱲᱮ ᱢᱟ ᱟᱨ ᱮᱢᱟ ᱠᱚᱢᱟ᱾ ᱚᱠᱟ ᱯᱮ ᱮᱢᱟ ᱠᱚᱣᱟ, ᱚᱱᱟ ᱚᱠᱟ ᱵᱟᱯᱮ ᱮᱢᱟ ᱠᱚᱣᱟ, ᱚᱱᱟ ᱫᱚ ᱟᱯᱮ ᱯᱮ ᱵᱟᱰᱟᱭᱟ, ᱴᱚᱞᱟ ᱦᱚᱲ ᱜᱟᱞᱢᱟᱨᱟᱣ ᱠᱟᱛᱮ᱾ ᱚᱱᱟ ᱫᱚ ᱤᱧ ᱫᱚ ᱵᱟᱹᱧ ᱢᱮᱱᱟ ᱚᱠᱟ ᱯᱮ ᱮᱢᱟ ᱠᱚᱣᱟ, ᱚᱠᱟ ᱵᱟᱯᱮ ᱮᱢᱟ ᱠᱚᱣᱟ᱾ ᱦᱳᱭ? ᱜᱚᱢᱠᱮ, ᱠᱟᱹᱴᱤᱡ ᱱᱚᱰᱮ ᱠᱟᱛᱷᱟ ᱤᱧ ᱠᱩᱞᱤ ᱡᱚᱝᱟ᱾ ᱩᱱᱤ ᱦᱮᱲᱟᱜ ᱥᱤᱢᱟᱜ ᱠᱟᱛᱷᱟ ᱠᱟᱹᱴᱤᱡ ᱯᱩᱨᱟᱹ ᱛᱚᱨᱟ᱾ ᱚ ᱦᱚᱸ᱾ ᱦᱮᱲᱟᱜ ᱥᱤᱢᱟᱜ ᱠᱟᱛᱷᱟ, ᱱᱚᱣᱟ ᱢᱟ ᱮᱱᱟᱝ ᱨᱮᱜᱮᱧ ᱞᱟᱹᱭᱟᱫ ᱯᱮᱭᱟ ᱡᱮ ᱱᱚᱣᱟ ᱫᱚ ᱤᱧᱟᱹᱜ ᱠᱟᱛᱷᱟ ᱪᱮ ᱟᱯᱮᱭᱟᱜ ᱠᱟᱛᱷᱟ ᱡᱮ ᱱᱚᱣᱟ ᱴᱚᱞᱟ ᱨᱮᱭᱟᱜ ᱠᱟᱛᱷᱟ, ᱚᱱᱟ ᱫᱤᱥᱚᱢ ᱡᱟᱠ ᱨᱮᱜᱮ ᱦᱮᱲᱟᱜ ᱥᱤᱢ ᱫᱚ ᱵᱟᱠᱚ ᱪᱤᱠᱟᱹᱭᱟ, ᱵᱟᱠᱚ ᱠᱷᱟᱹᱸᱰᱤᱡᱮᱭᱟ᱾ ᱟᱫᱚ ᱪᱮᱫᱟᱜ ᱪᱚ ᱵᱟᱠᱚ ᱠᱷᱟᱹᱸᱰᱤᱡᱟ, ᱤᱧ ᱦᱚᱸ ᱛᱮᱦᱮᱧ ᱫᱷᱟᱹᱨᱤᱡ ᱚᱱᱟ ᱫᱚ ᱨᱤᱥᱟᱨᱪ ᱨᱮᱜᱮ ᱢᱤᱱᱟᱹᱧᱟ᱾ ᱚᱱᱟ ᱨᱮᱜᱮᱧ ᱞᱟᱹᱭ ᱟᱠᱟᱫ ᱯᱮᱭᱟ, ᱡᱚᱛᱚ ᱠᱟᱛᱷᱟ ᱫᱚ ᱦᱟᱸᱜ ᱵᱟᱹᱧ ᱵᱟᱲᱟᱭᱟ, ᱡᱟᱦᱟᱸᱧ ᱵᱟᱲᱟᱭᱟ ᱤᱱᱟᱹᱧ ᱞᱟᱹᱭ ᱟᱯᱮᱭᱟ, ᱟᱨ ᱵᱟᱝ ᱵᱟᱲᱟᱭᱟᱜ ᱫᱚ ᱟᱯᱮ ᱦᱚᱸ ᱞᱟᱹᱭᱟᱹᱧ ᱯᱮ᱾ ᱱᱚᱣᱟ ᱮᱦᱚᱵ ᱨᱮᱜᱮᱧ ᱞᱟᱹᱭ ᱟᱠᱟᱫ ᱯᱮᱭᱟ ᱪᱮ ᱵᱟᱝ? ᱦᱮᱸ? ᱟᱫᱚ ᱚᱱᱠᱟ ᱜᱮ ᱱᱟᱦᱟᱜ ᱵᱚ ᱧᱮᱞ ᱟᱹᱜᱩ ᱟᱠᱟᱫ ᱡᱮ ᱩᱱᱤ ᱫᱚ ᱵᱟᱠᱚ ᱠᱷᱟᱹᱸᱰᱤᱡᱮᱭᱟ᱾ ᱟᱫᱚ ᱠᱤᱪᱷᱤ ᱦᱚᱲ ᱱᱚᱝᱠᱟ ᱦᱚᱸᱠᱚ ᱞᱟᱹᱭᱟ, ᱢᱤᱫᱴᱮᱡ ᱡᱩᱜᱽ ᱨᱮ ᱱᱚᱜᱼᱚᱭ ᱡᱟᱦᱟᱸ ᱢᱩᱜᱚᱞ ᱠᱚ, ᱢᱟᱱᱮ ᱢᱩᱥᱚᱞᱢᱟᱱ ᱠᱚ, ᱢᱩᱥᱚᱞᱢᱟᱱ ᱯᱮ ᱵᱩᱡᱷᱟᱹᱣᱮᱫᱼᱟ ᱛᱚ? ᱱᱩᱠᱩ ᱢᱩᱜᱚᱞ ᱠᱚᱠᱚ ᱦᱮᱡ ᱮᱱ ᱚᱠᱛᱚ ᱨᱮ, ᱩᱱ ᱡᱚᱦᱚᱜ ᱦᱚᱸ ᱱᱩᱠᱩ ᱥᱟᱞᱟᱜ ᱛᱟᱯᱟᱢ ᱦᱩᱭ ᱟᱠᱟᱱᱟ, ᱡᱟᱦᱟᱸ ᱞᱮᱠᱟ ᱵᱨᱤᱴᱤᱥ ᱥᱟᱞᱟᱜ ᱚᱱᱮ ᱥᱤᱫᱩ ᱠᱟᱹᱱᱦᱩ ᱥᱚᱢᱚᱭ ᱛᱟᱯᱟᱢ ᱦᱩᱭ ᱟᱠᱟᱱᱟ᱾ ᱟᱫᱚ ᱚᱱᱟ ᱡᱟᱦᱟᱸ ᱢᱟᱜᱽ ᱚᱠᱛᱚ ᱫᱷᱟᱨᱟ ᱜᱮ, ᱢᱟᱜᱽ ᱟᱨ ᱵᱟᱦᱟ ᱚᱠᱛᱚ ᱫᱷᱟᱨᱟ ᱜᱮ ᱩᱱᱠᱩ ᱥᱟᱞᱟᱜ ᱛᱟᱯᱟᱢ ᱦᱩᱭ ᱟᱠᱟᱱᱟ᱾ ᱟᱫᱚ ᱠᱚ ᱢᱮᱱᱟ, ᱠᱚᱲᱟ ᱠᱚᱫᱚ ᱠᱚ ᱦᱮᱨᱟᱣ ᱟᱠᱟᱱᱟ, ᱦᱮᱨᱟᱣ ᱟᱠᱟᱱᱟ ᱢᱟᱱᱮ ᱠᱚ ᱧᱤᱨ ᱟᱠᱟᱱᱟ, ᱟᱨ ᱱᱚᱛᱮ ᱵᱟᱦᱟ ᱦᱚᱸ ᱥᱮᱴᱮᱨ ᱟᱠᱟᱱᱟ᱾ ᱦᱩᱲᱤ ᱫᱚᱠᱚ ᱢᱮᱱᱟ ᱚᱱᱮ ᱡᱮᱦᱮᱛᱩ ᱚᱱᱟ ᱵᱚᱸᱜᱟ ᱵᱩᱨᱩ ᱴᱷᱮᱱ ᱜᱮ ᱫᱟᱲᱮ ᱢᱮᱱᱟᱜᱼᱟ ᱠᱚ ᱵᱟᱲᱟᱭᱮᱜᱼᱟ, ᱚᱱᱮ ᱵᱚᱸᱜᱟ ᱵᱩᱨᱩ ᱦᱚᱸᱠᱚ ᱠᱩᱢᱵᱽᱲᱩᱭᱮᱫ ᱠᱚ ᱛᱟᱦᱮᱸᱫ᱾ ᱢᱮᱱᱟ ᱠᱚ ᱠᱩᱲᱤ ᱜᱮ ᱩᱱᱠᱩ ᱫᱚ ᱟᱹᱜᱩ ᱠᱟᱛᱮ ᱟᱨᱦᱚᱸ ᱚᱱᱟ ᱪᱩᱞᱦᱟᱹ ᱨᱮᱠᱚ ᱩᱠᱩᱞᱮᱫ ᱠᱚ ᱛᱟᱦᱮᱸᱫ᱾ ᱚᱱᱟᱛᱮ ᱪᱩᱞᱦᱟᱹ ᱫᱚ ᱯᱮᱭᱟ ᱦᱩᱴᱩᱵ ᱜᱮ ᱢᱮᱱᱟᱜᱼᱟ᱾ ᱟᱨ ᱚᱱᱟ ᱫᱚ ᱵᱟᱠᱚ ᱛᱷᱤᱭᱟᱹᱭᱟ ᱠᱚ ᱢᱮᱱᱟ, ᱟᱨ ᱵᱤᱱᱟᱹ ᱜᱮᱡ ᱜᱩᱨᱤᱡ ᱠᱟᱛᱮ ᱫᱟᱠᱟ ᱦᱚᱸ ᱵᱟᱠᱚ ᱪᱚᱸᱫᱟᱭᱟ᱾ ᱟᱨ ᱚᱱᱮ ᱡᱟᱦᱟᱸ ᱛᱤᱱ ᱨᱮ ᱛᱟᱭᱚᱢ ᱟᱠᱚ ᱜᱮ ᱠᱩᱲᱟᱹᱣ ᱠᱟᱛᱮ ᱚᱱᱮ ᱱᱟᱦᱟᱜ ᱡᱟᱦᱮᱨ ᱠᱚᱠᱚ ᱫᱟᱞᱚᱵ ᱟᱠᱟᱫ ᱛᱮ, ᱛᱮᱦᱮᱧ ᱦᱚᱸ ᱚᱱᱟ ᱫᱚ ᱠᱩᱲᱤ ᱫᱟᱞᱚᱵ ᱜᱮᱠᱚ ᱫᱟᱞᱚᱵᱟ ᱡᱟᱦᱮᱨ ᱫᱚ᱾ ᱠᱚᱲᱟ ᱞᱮᱠᱟ ᱫᱚ ᱵᱟᱠᱚ ᱜᱟᱹᱴᱟ᱾ ᱠᱩᱲᱤ ᱠᱚ ᱫᱟᱞᱚᱵ ᱞᱟᱜᱼᱟ ᱛᱚ, ᱮᱱᱠᱷᱟᱱ ᱚᱱᱟ ᱫᱚ ᱠᱩᱲᱤ ᱫᱟᱞᱚᱵ ᱞᱮᱠᱟ ᱜᱮᱠᱚ ᱫᱟᱞᱚᱵᱟ᱾ ᱟᱨ ᱡᱮᱦᱮᱛᱩ ᱥᱮᱬᱟ ᱠᱚᱫᱚ ᱵᱟᱠᱚ ᱛᱟᱦᱮᱸ ᱠᱟᱱᱟ, ᱚᱱᱟᱛᱮ ᱜᱤᱫᱽᱨᱟᱹ ᱜᱮ, ᱜᱤᱫᱽᱨᱟᱹ ᱠᱚᱲᱟ ᱜᱮᱠᱚ ᱚᱸᱰᱮ ᱠᱚ ᱫᱟᱞᱚᱵ ᱦᱚᱪᱚ ᱠᱚᱣᱟ ᱱᱮᱛᱟᱨ ᱦᱚᱸ᱾ ᱟᱨ ᱢᱮᱱᱟᱠᱚ, ᱚᱱᱟ ᱫᱚ ᱛᱤᱱᱟᱹᱜ ᱥᱟᱹᱨᱤ ᱛᱤᱱᱟᱹᱜ ᱮᱲᱮ ᱤᱧ ᱦᱚᱸ ᱵᱟᱹᱧ ᱵᱟᱲᱟᱭᱟ, ᱡᱮ ᱠᱩᱲᱤ ᱜᱮᱠᱚ ᱵᱚᱸᱜᱟᱭᱮᱫ ᱛᱟᱦᱮᱸᱫ᱾ ᱟᱨᱦᱚᱸ ᱡᱟᱦᱟᱸ ᱛᱤᱱᱨᱮ ᱢᱟᱱᱮ ᱱᱟᱦᱟᱜ ᱱᱩᱠᱩ ᱠᱚᱠᱚ ᱵᱟᱲᱟᱭᱮᱫᱼᱟ ᱡᱮ ᱵᱟᱝᱟ ᱠᱚᱲᱟ ᱢᱟᱠᱚ ᱵᱟᱹᱱᱩᱜ ᱠᱚᱣᱟ, ᱠᱩᱲᱤ ᱠᱚ ᱵᱚᱸᱜᱟ ᱠᱟᱱᱟ, ᱟᱫᱚ ᱚᱱᱟ ᱟᱫᱷᱟ ᱜᱮ ᱪᱮᱞᱮᱱ ᱠᱚ ᱵᱚᱸᱜᱟ ᱟᱠᱟᱫᱮᱭᱟ, ᱵᱟᱠᱚ ᱛᱚᱯᱟᱜ ᱟᱠᱟᱫᱮᱭᱟ, ᱟᱨᱦᱚᱸ ᱠᱚ ᱫᱟᱹᱲ ᱟᱠᱟᱜᱼᱟ᱾ ᱟᱫᱚ ᱱᱚᱣᱟ ᱫᱚ ᱠᱷᱟᱹᱞᱤ ᱠᱟᱛᱷᱟ ᱜᱮ ᱱᱟᱦᱟᱜ᱾ ᱮᱱᱠᱷᱟᱱ ᱚᱱᱟ ᱜᱮ ᱛᱟᱦᱮᱸᱭᱮᱱᱟ ᱠᱚ ᱢᱮᱱᱟ, ᱟᱫᱚ ᱩᱱᱤ ᱫᱚ ᱵᱟᱠᱚ ᱛᱚᱯᱟᱜ ᱮᱭᱟ᱾ ᱫᱟᱹᱲ ᱠᱮᱜᱼᱟ ᱠᱚ᱾ ᱟᱫᱚ ᱚᱱᱟ ᱜᱮᱠᱚ ᱞᱟᱹᱭᱟ᱾ ᱟᱫᱚ ᱱᱚᱣᱟ ᱛᱤᱱᱟᱹᱜ ᱥᱟᱹᱨᱤᱭᱟ, ᱱᱚᱣᱟ ᱛᱤᱱᱟᱹᱜ ᱮᱲᱮᱭᱟ, ᱱᱚᱣᱟ ᱫᱚ ᱤᱧ ᱦᱚᱸ ᱵᱟᱹᱧ ᱵᱟᱲᱟᱭ ᱟᱠᱟᱫᱼᱟ᱾ ᱟᱯᱮ ᱡᱩᱫᱤ ᱯᱮ ᱵᱟᱲᱟᱭᱟ, ᱚᱱᱟ ᱨᱮᱜᱮᱧ ᱞᱟᱹᱭ ᱟᱯᱮ ᱠᱟᱱᱟ᱾ ᱟᱯᱮ ᱱᱟᱦᱟᱜ ᱞᱟᱹᱭᱟᱹᱧ ᱯᱮ᱾ ᱟᱫᱚ ᱚᱱᱟ ᱥᱮᱨᱣᱟ ᱛᱮᱜᱮ ᱛᱮᱦᱮᱧ ᱫᱚ ᱡᱚᱛᱚ ᱫᱤᱥᱚᱢ ᱨᱤᱱ ᱥᱟᱱᱛᱟᱲ ᱡᱟᱦᱮᱨ ᱟᱭᱳ ᱧᱩᱛᱩᱢ ᱛᱮ ᱡᱟᱦᱟᱸᱭ ᱦᱮᱲᱟᱜ ᱠᱟᱞᱚᱜ ᱮ ᱵᱚᱸᱜᱟᱜᱼᱟ, ᱩᱱᱤ ᱫᱚ ᱡᱟᱸᱵᱮ ᱜᱮᱠᱚ ᱡᱟᱸᱵᱮᱭᱟ, ᱵᱟᱠᱚ ᱛᱚᱯᱟᱜ ᱮᱭᱟ᱾ ᱡᱟ ᱩᱱ ᱡᱚᱦᱚᱜ ᱢᱩᱥᱞᱟᱹ ᱠᱚᱠᱚ ᱞᱟᱜᱟ ᱠᱮᱫ ᱵᱚᱱᱟ᱾ ᱦᱳᱭ᱾ ᱟᱫᱚ ᱱᱤᱛ ᱫᱷᱟᱹᱨᱤᱡ ᱦᱚᱸ ᱩᱱ ᱡᱚᱦᱚᱜ ᱚᱱᱟ ᱠᱟᱨᱚᱱ ᱜᱮ ᱢᱮᱱᱟᱜᱼᱟ᱾ ᱢᱮᱱᱟᱜᱼᱟ, ᱚᱱᱟ ᱜᱮ ᱱᱟᱦᱟᱜ ᱢᱮᱱᱟᱜᱼᱟ᱾ ᱦᱳᱭ᱾ ᱱᱮᱛᱟᱨ ᱫᱚ ᱛᱟᱨᱟ ᱫᱚᱠᱚ ᱛᱚᱯᱟᱜᱮᱫ ᱠᱚᱜᱮᱭᱟ, ᱩᱱᱠᱩ ᱠᱚ ᱵᱩᱡᱷᱟᱹᱣᱮᱫᱼᱟ᱾ ᱦᱮᱸ᱾ ᱟᱫᱚ ᱛᱚᱯᱟᱜ ᱮ ᱨᱮᱦᱚᱸ ᱯᱟᱞᱮᱧ ᱢᱮᱱᱟ, ᱚᱱᱟ ᱫᱚ ᱵᱟᱹᱲᱤᱡ ᱫᱚ ᱵᱟᱝ ᱦᱩᱭᱩᱜᱼᱟ᱾ ᱡᱟᱦᱟᱸ ᱞᱮᱠᱟ ᱨᱮᱜᱮ ᱱᱟᱦᱟᱜ ᱵᱚ ᱵᱚᱸᱜᱟᱭᱮ ᱠᱟᱱ ᱜᱮ᱾ ᱟᱫᱚ ᱚᱱᱟ ᱥᱮᱨᱣᱟ ᱚᱱᱠᱟ ᱜᱮ ᱪᱟᱹᱞᱩ ᱦᱮᱡ ᱟᱠᱟᱱᱟ, ᱩᱱᱤ ᱫᱚ ᱟᱫᱷᱟ ᱜᱮᱠᱚ ᱤᱭᱟᱹᱭᱟ᱾ ᱟᱨ ᱢᱤᱫᱴᱮᱡ ᱫᱚ ᱪᱮᱫ, ᱡᱮᱦᱮᱛᱩ ᱤᱱᱠᱟᱹᱱ ᱫᱷᱟᱨᱟ ᱵᱚᱸᱜᱟ ᱵᱚ ᱤᱭᱟᱹ ᱠᱚᱣᱟ, ᱟᱫᱚ ᱩᱱᱤ ᱴᱷᱤᱠᱟᱹᱜ ᱢᱟᱭ ᱢᱮᱱᱛᱮ ᱱᱩᱭ ᱫᱚ ᱡᱟᱦᱮᱨ ᱟᱭᱳᱭᱤᱡ ᱠᱟᱱᱟᱭ ᱢᱮᱱᱛᱮ᱾ ᱦᱳᱭ᱾